ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱟᱯᱮ ᱥᱟᱱᱟᱢ ᱠᱚ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱞᱟᱝᱛᱤᱛᱤ ᱠᱤᱥᱠᱩ᱾ ᱟᱥᱚᱜ ᱟᱹᱧ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱵᱩᱜᱤ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ᱾ ᱦᱩᱱᱟᱹᱨ ᱦᱩᱱᱟᱹᱨ ᱜᱟᱶᱛᱟ ᱥᱚᱝᱜᱚᱴᱷᱚᱱ ᱠᱚᱣᱟᱜ ᱟᱸᱫᱳᱲ ᱪᱟᱯᱛᱮ ᱥᱠᱩᱞ ᱥᱮ ᱵᱤᱫᱽᱭᱟᱹᱜᱟᱲ ᱠᱚᱫᱚ ᱡᱷᱤᱡ ᱫᱚᱦᱲᱟᱭᱮᱱᱟ᱾ ᱫᱩᱞᱟᱹᱲ ᱠᱷᱟᱹᱛᱤᱨ ᱠᱩᱲᱤ ᱠᱚ ᱫᱟᱞ ᱠᱮᱫᱮ ᱛᱮ ᱟᱺᱜᱤᱨ ᱞᱮᱱᱟ ᱠᱤᱱ᱾ ᱟᱹᱰᱤ ᱡᱮᱞᱮᱧ ᱚᱠᱛᱚ ᱫᱷᱟᱹᱵᱤᱡ ᱠᱳᱵᱷᱤᱰ-19 ᱦᱚᱛᱮᱡᱛᱮ ᱵᱤᱨᱫᱟᱹᱜᱟᱲ ᱥᱮ ᱥᱠᱩᱞ ᱠᱚᱞᱮᱡᱽ ᱠᱚ ᱥᱤᱧ ᱜᱮ ᱥᱮ ᱵᱚᱱᱫᱚ ᱜᱮ ᱛᱟᱦᱮᱸ ᱠᱟᱱᱟ᱾ ᱚᱱᱟ ᱤᱫᱤ ᱠᱟᱛᱮ ᱦᱩᱱᱟᱹᱨ ᱦᱩᱱᱟᱹᱨ ᱜᱟᱶᱛᱟ ᱠᱚᱣᱟᱜ ᱟᱸᱫᱳᱲ ᱥᱮ ᱪᱟᱯ ᱛᱮ ᱥᱚᱨᱠᱟᱨ ᱵᱤᱨᱫᱟᱹᱜᱟᱲ ᱥᱮ ᱥᱠᱩᱞ ᱠᱚᱞᱮᱡᱽ ᱠᱚ ᱡᱷᱤᱡ ᱛᱮᱭ ᱵᱟᱫᱽᱫᱷᱚᱭᱮᱱᱟ᱾ ᱚᱱᱟ ᱞᱮᱠᱟᱛᱮ ᱦᱚᱞᱟ 3 ᱡᱟᱱᱩᱣᱟᱨᱤ 2022 ᱦᱤᱞᱳᱜ ᱠᱷᱚᱱ ᱵᱤᱨᱫᱟᱹᱜᱟᱲ ᱥᱮ ᱥᱠᱩᱞ ᱠᱚ ᱡᱷᱤᱡ ᱫᱚᱦᱲᱟᱭᱮᱱᱟ᱾ ᱚᱱᱠᱟᱜᱮ ᱯᱚᱥᱪᱤᱢ ᱢᱮᱫᱽᱱᱤᱯᱩᱨ ᱡᱮᱞᱟ ᱥᱟᱞᱵᱚᱱᱤ ᱨᱮ ᱢᱮᱱᱟᱜ ᱥᱟᱞᱵᱚᱱᱤ ᱦᱟᱭ ᱥᱠᱩᱞ ᱥᱮ ᱵᱤᱨᱫᱟᱹᱜᱟᱲ ᱦᱚᱸ ᱡᱷᱤᱡ ᱮᱱᱟ᱾ ᱥᱠᱩᱞ ᱥᱮ ᱵᱤᱨᱫᱟᱹ ᱠᱳᱵᱷᱤᱰ ᱟᱹᱨᱤ ᱢᱟᱱᱟᱣ ᱵᱟᱛᱟᱣ ᱠᱟᱛᱮᱫ ᱜᱮ᱾ ᱚᱱᱟ ᱥᱠᱩᱞ ᱥᱮ ᱵᱤᱨᱫᱟᱹᱜᱟᱲ ᱨᱮᱱ ᱯᱟᱹᱴᱷᱩᱣᱟᱹ ᱵᱟᱹᱵᱩ ᱢᱟᱹᱭ ᱛᱟᱠᱚ ᱫᱚ ᱥᱟᱨ ᱥᱟᱹᱜᱩᱱ ᱠᱮᱢᱮᱨᱟ ᱥᱟᱢᱟᱝ ᱨᱮ ᱡᱟᱦᱟᱱᱟᱜ ᱵᱟᱝ ᱠᱚ ᱢᱮᱱ ᱟᱠᱟᱫᱟ᱾ ᱥᱟᱞᱵᱚᱱᱤ ᱦᱟᱭ ᱥᱠᱩᱞ ᱨᱮᱱ ᱢᱤᱫ ᱢᱟᱪᱮᱛ ᱟᱨ ᱢᱤᱫ ᱢᱟᱪᱮᱛᱟᱹᱱᱤ ᱪᱮᱫ ᱠᱤᱱ ᱞᱟᱹᱭ ᱠᱮᱫᱟ, ᱚᱱᱟ ᱜᱮᱵᱚᱱ ᱧᱮᱞ ᱜᱚᱫ ᱟᱸᱡᱚᱢ ᱜᱚᱫ ᱞᱮᱜᱮ᱾ ᱯᱚᱥᱪᱤᱢ ᱢᱮᱫᱽᱱᱤᱯᱩᱨ ᱡᱮᱞᱟ ᱥᱟᱞᱵᱚᱱᱤ ᱠᱷᱚᱱ ᱥᱟᱹᱜᱩᱱ ᱠᱷᱚᱵᱚᱨᱤᱭᱟᱹ᱾ ᱱᱤᱛᱚᱜ ᱫᱚ ᱵᱟᱨᱭᱟ ᱢᱟᱪᱮᱛ ᱟᱨ ᱢᱟᱪᱮᱛᱟᱹᱱᱤ ᱵᱚᱱ ᱧᱟᱢ ᱠᱮᱫ ᱠᱤᱱᱟ᱾ ᱱᱩᱠᱤᱱ ᱫᱚ ᱥᱟᱞᱵᱚᱱᱤ ᱦᱟᱭ ᱥᱠᱩᱞ ᱨᱤᱱ ᱢᱟᱪᱮᱛ ᱠᱟᱱᱟ ᱠᱤᱱ ᱟᱨ ᱱᱩᱭ ᱫᱚ ᱢᱟᱪᱮᱛᱟᱹᱱᱤ ᱠᱟᱱᱟ ᱠᱤᱱ᱾ ᱱᱩᱠᱤᱱ ᱥᱟᱞᱟᱜ ᱴᱷᱮᱡ ᱠᱟᱹᱴᱤᱡ ᱵᱚᱱ ᱵᱟᱲᱟᱭᱟ ᱡᱮ, ᱟᱪᱪᱷᱟ, ᱢᱟᱪᱮᱛᱟᱹᱱᱤ ᱜᱮ ᱯᱩᱭᱞᱩ ᱟᱢ ᱞᱟᱹᱭ ᱛᱟᱵᱚᱱ, ᱱᱚᱜᱼᱚᱭ ᱡᱮ ᱱᱩᱱ ᱫᱤᱱ ᱯᱚᱨᱮ ᱥᱠᱩᱞ ᱠᱷᱩᱞᱟᱹᱣᱮᱱ ᱫᱚ, ᱪᱮᱫ ᱞᱮᱠᱟᱢ ᱵᱩᱡ ᱮᱫᱟ? ᱦᱮᱸ, ᱫᱚᱢᱮ ᱵᱮᱥᱤᱧ ᱵᱩᱡ ᱮᱫᱟ᱾ ᱫᱚᱢᱮ ᱵᱮᱥᱮᱢ ᱵᱩᱡ ᱮᱫᱟ? ᱦᱮᱸ, ᱫᱚᱢᱮ ᱠᱩᱥᱤ ᱵᱩᱡᱷᱟᱹᱜ ᱠᱟᱱᱟ, ᱜᱤᱫᱽᱨᱟᱹ ᱠᱚ ᱥᱟᱞᱟᱜ ᱧᱟᱯᱟᱢ ᱦᱩᱭᱩᱜᱼᱟ, ᱟᱨᱦᱚᱸ ᱠᱚ ᱞᱟᱦᱟ ᱞᱮᱠᱟ ᱠᱚ ᱯᱚᱲᱟᱥᱩᱱᱟᱭᱟ᱾ ᱦᱮᱸ᱾ ᱟᱨᱦᱚᱸ ᱮᱢᱟᱱ ᱛᱮᱢᱟᱱ, ᱥᱩᱫᱷᱩ ᱯᱚᱲᱟᱥᱩᱱᱟ ᱛᱚ ᱵᱟᱝᱟ, ᱯᱚᱲᱟᱥᱩᱱᱟ ᱥᱟᱞᱟᱜ ᱟᱨᱦᱚᱸ ᱮᱴᱟᱜ ᱠᱤᱪᱷᱩ᱾ ᱟᱪᱪᱷᱟ᱾ ᱦᱮᱸ᱾ ᱦᱮᱸ᱾ ᱥᱮᱬᱟᱭᱟᱠᱚ, ᱚᱱᱟ ᱠᱷᱟᱹᱛᱤᱨ ᱫᱚᱢᱮ ᱵᱮᱥ ᱵᱩᱡᱷᱟᱹᱜ ᱠᱟᱱᱟ᱾ ᱟᱨ ᱛᱟᱦᱚᱞᱮ ᱠᱤ ᱱᱚᱝᱠᱟ ᱵᱤᱱ ᱞᱟᱹᱭᱫᱟ ᱡᱮ ᱞᱟᱦᱟ ᱞᱮᱠᱟ ᱜᱤᱫᱽᱨᱟᱹ ᱟᱨᱦᱚᱸ ᱠᱚ ᱚᱞ ᱯᱟᱲᱦᱟᱣ ᱦᱚᱪᱚᱱᱚᱜ? ᱦᱮᱸ, ᱞᱟᱦᱟ ᱞᱮᱠᱟ ᱠᱚ ᱚᱞᱚᱜ ᱯᱟᱲᱦᱟᱣ᱾ ᱟᱪᱪᱷᱟ, ᱱᱚᱜᱼᱚᱭ ᱡᱮ ᱱᱩᱱ ᱫᱤᱱ ᱥᱠᱩᱞ ᱢᱟᱱᱮ ᱵᱚᱱᱫᱚ ᱛᱟᱦᱮᱸ ᱞᱮᱱᱟ, ᱱᱩᱠᱩ ᱜᱤᱫᱽᱨᱟᱹ ᱠᱚ ᱡᱟᱦᱟᱱᱟᱜ ᱚᱥᱩᱵᱤᱫᱷᱟ ᱦᱩᱭ ᱞᱮᱱᱟ? ᱦᱮᱸ, ᱚᱥᱩᱵᱤᱫᱷᱟ ᱛᱚ ᱦᱩᱭᱩᱜ ᱠᱟᱱ ᱜᱮ ᱛᱟᱦᱮᱸᱫ᱾ ᱚᱲᱟᱜ ᱨᱮ ᱠᱤ ᱟᱨ ᱚᱱᱠᱟ ᱯᱚᱲᱟᱥᱩᱱᱟ ᱦᱩᱭᱩᱜᱼᱟ? ᱟᱨ ᱱᱚᱣᱟ ᱥᱟᱞᱵᱚᱱᱤ ᱮᱞᱟᱠᱟ ᱨᱮᱱ ᱜᱤᱫᱽᱨᱟᱹ ᱫᱚ ᱮᱢᱱᱤ ᱛᱮᱜᱮ ᱠᱷᱩᱵ ᱮᱠᱴᱟ ᱢᱟᱱᱮ ᱟᱭᱳ ᱵᱟᱵᱟ ᱢᱟ ᱛᱟᱠᱚ ᱩᱱᱟᱹᱜ ᱵᱟᱝ ᱠᱚ ᱵᱟᱲᱟᱭᱟ᱾ ᱟᱪᱪᱷᱟ᱾ ᱦᱮᱸ, ᱜᱩᱨᱤᱵ ᱫᱩᱠᱷᱤ ᱧᱚᱜ ᱜᱮᱭᱟ ᱠᱚ ᱟᱨ ᱠᱟᱹᱢᱤ ᱱᱟᱞᱦᱟ ᱠᱟᱛᱮ ᱠᱚ ᱡᱚᱢᱟ, ᱚᱱᱟᱛᱮ ᱚᱲᱟᱜ ᱠᱚᱨᱮ ᱦᱚᱸ ᱚᱱᱠᱟ ᱵᱟᱝ ᱠᱚ ᱧᱮᱞ ᱫᱟᱲᱮᱭᱟᱠᱚᱣᱟ᱾ ᱦᱮᱸ᱾ ᱟᱨ ᱥᱠᱩᱞ ᱠᱚ ᱦᱮᱡ ᱞᱮᱱᱠᱷᱟᱱ ᱥᱠᱩᱞ ᱨᱮᱫᱚ ᱥᱟᱱᱟᱢ ᱞᱮᱠᱟᱱᱟᱜ ᱥᱩᱡᱳᱜᱽ ᱥᱩᱵᱤᱫᱷᱟ ᱦᱚᱸᱠᱚ ᱧᱟᱢᱟ᱾ ᱛᱟᱦᱚᱞᱮ ᱟᱯᱮᱭᱟᱜ ᱱᱚᱣᱟ ᱥᱠᱩᱞ ᱨᱮ ᱛᱤᱱᱟᱹᱜ ᱜᱟᱱ ᱥᱟᱱᱛᱟᱲ ᱜᱤᱫᱽᱨᱟᱹ ᱫᱚᱠᱚ ᱚᱞᱚᱜ ᱠᱟᱱᱟ? ᱢᱮᱱᱟᱜ ᱠᱚᱜᱮᱭᱟ᱾ ᱢᱮᱱᱟᱜ ᱠᱚᱜᱮᱭᱟ? ᱦᱮᱸ, ᱳᱭ 60-62᱾ 166ᱴᱤ ᱢᱮᱱᱟᱜ ᱠᱚᱣᱟ᱾ ᱦᱮᱸ᱾ ᱟᱪᱪᱷᱟ, ᱱᱚᱰᱮ ᱫᱚ ᱦᱳᱥᱴᱮᱞ ᱦᱚᱸ ᱢᱮᱱᱟᱜᱼᱟ ᱥᱮ ᱪᱮᱫ? ᱦᱳᱥᱴᱮᱞ ᱦᱚᱸ ᱛᱟᱦᱮᱸ ᱠᱟᱱᱟ, ᱠᱤᱱᱛᱩ ᱱᱤᱛᱚᱜ ᱫᱚ ᱜᱤᱫᱽᱨᱟᱹ ᱫᱚ ᱦᱟᱸᱜ ᱵᱟᱹᱱᱩᱜ ᱛᱟᱠᱚᱣᱟ᱾ ᱟᱪᱪᱷᱟ᱾ ᱦᱮᱸ᱾ ᱟᱪᱪᱷᱟ, ᱱᱚᱜᱼᱚᱭ ᱡᱮ, ᱢᱟᱱᱮ ᱟᱨᱦᱚᱸ ᱛᱟᱭᱚᱢ ᱫᱟᱨᱟᱢ ᱱᱚᱝᱠᱟ ᱠᱳᱵᱷᱤᱰ ᱦᱚᱛᱮᱡ ᱛᱮ ᱥᱠᱩᱞ ᱵᱚᱱᱫᱚᱜᱼᱟ ᱥᱮ ᱟᱯᱮ ᱥᱮᱫ ᱪᱮᱫ ᱞᱮᱠᱟ ᱰᱚᱜᱚᱨ ᱢᱮᱱᱟᱜᱼᱟ ᱥᱮ ᱪᱟᱞᱟᱜᱼᱟ? ᱚᱱᱠᱟ ᱦᱟᱸᱜ ᱢᱟᱱᱮ ᱵᱟᱹᱱᱩᱜ ᱟᱹᱱᱤᱡ ᱠᱷᱚᱵᱚᱨ ᱫᱚ ᱪᱮᱫ ᱦᱚᱸ ᱟᱨᱠᱤ᱾ ᱫᱤᱫᱤᱢᱩᱱᱤ, ᱟᱢᱟᱜ ᱧᱩᱛᱩᱢ ᱫᱚ? ᱡᱚᱭᱚᱱᱛᱤ ᱠᱤᱥᱠᱩ᱾ ᱟᱪᱪᱷᱟ, ᱟᱢ ᱫᱚ ᱪᱮᱫ ᱮᱢ ᱯᱟᱲᱦᱟᱣ ᱠᱚᱣᱟ ᱱᱤᱭᱟᱹ ᱥᱠᱩᱞ ᱨᱮ? ᱥᱚᱝᱥᱠᱨᱤᱛ᱾ ᱥᱚᱝᱥᱠᱨᱤᱛ᱾ ᱟᱪᱪᱷᱟ, ᱱᱚᱰᱮ ᱢᱤᱫᱴᱤᱡ ᱢᱟᱪᱮᱫ ᱜᱚᱢᱠᱮ ᱵᱚᱱ ᱧᱟᱢ ᱠᱟᱫᱮᱭᱟ᱾ ᱱᱩᱭ ᱢᱟᱪᱮᱫ ᱜᱚᱢᱠᱮ ᱠᱩᱞᱤ ᱞᱮᱜᱮ᱾ ᱟᱪᱪᱷᱟ, ᱢᱟᱪᱮᱫ ᱜᱚᱢᱠᱮ, ᱞᱟᱹᱭ ᱛᱟᱵᱚᱱ ᱢᱮ, ᱱᱚᱜᱼᱚᱭ ᱡᱮ ᱱᱩᱱ ᱫᱤᱱ ᱯᱚᱨᱮ ᱱᱚᱣᱟ ᱥᱠᱩᱞ ᱡᱷᱤᱡ ᱮᱱ ᱫᱚ, ᱟᱢ ᱪᱮᱫ ᱠᱟᱢ ᱵᱩᱡ ᱮᱫᱟ? ᱦᱮᱸ, ᱥᱠᱩᱞ ᱡᱷᱤᱡ ᱨᱮᱱᱟᱜ ᱟᱹᱰᱤ ᱨᱟᱹᱥᱠᱟᱹᱧ ᱵᱩᱡᱷᱟᱹᱣ ᱮᱫᱟ᱾ ᱦᱮᱸ᱾ ᱟᱨ ᱨᱟᱹᱥᱠᱟᱹ ᱵᱩᱡᱷᱟᱹᱣ ᱨᱮᱱᱟᱜ ᱠᱟᱨᱚᱱ ᱫᱚ ᱱᱤᱭᱟᱹ ᱜᱮ, ᱟᱵᱚᱨᱮᱱ ᱡᱟᱦᱟᱸ ᱚᱲᱟᱜ ᱨᱮ ᱟᱵᱚ ᱡᱟᱦᱟᱸᱭ ᱜᱷᱟᱨᱚᱸᱡᱽ ᱨᱮᱱ ᱜᱤᱫᱽᱨᱟᱹ ᱠᱚ ᱢᱮᱱᱟᱜ ᱠᱚᱣᱟ, ᱦᱮᱸ, ᱩᱱᱠᱩ ᱩᱱᱟᱹᱜ ᱪᱷᱟᱴ ᱵᱟᱠᱚ ᱯᱟᱲᱦᱟᱣ ᱫᱟᱲᱮᱭᱟᱜ ᱠᱟᱱᱟ, ᱠᱟᱨᱚᱱ ᱩᱱᱠᱩ ᱚᱱᱟ ᱯᱚᱨᱤᱵᱮᱥ ᱜᱮ ᱵᱟᱠᱚ ᱧᱟᱢᱟ᱾ ᱩᱱᱠᱩ ᱫᱚ ᱥᱠᱩᱞ ᱪᱮᱛᱟᱱ ᱱᱤᱨᱵᱷᱚᱨᱥᱤᱞ ᱠᱟᱱᱟ ᱠᱚ᱾ ᱟᱭᱳ ᱵᱟᱵᱟ ᱦᱚᱸ ᱩᱱᱟᱹᱜ ᱥᱮᱪᱮᱫ ᱟᱹᱱᱤᱡ ᱵᱟᱝ ᱠᱟᱱᱟ ᱠᱚ, ᱟᱨ ᱚᱱᱟ ᱥᱟᱶᱛᱮ ᱠᱟᱹᱢᱤ ᱠᱟᱹᱥᱱᱤ ᱠᱟᱛᱮ ᱠᱚ ᱡᱚᱢᱟ᱾ ᱟᱫᱚ ᱜᱤᱫᱽᱨᱟᱹ ᱠᱚ ᱩᱱᱟᱹᱜ ᱯᱟᱲᱦᱟᱣ ᱵᱟᱠᱚ ᱟᱹᱪᱩ ᱫᱟᱲᱮᱭᱟᱠᱚᱣᱟ ᱵᱟ ᱵᱟᱠᱚ ᱞᱟᱹᱭ ᱫᱟᱲᱮᱭᱟᱠᱚᱣᱟ᱾ ᱟᱫᱚ ᱚᱱᱟ ᱠᱷᱟᱹᱛᱤᱨ ᱱᱩᱠᱩ ᱜᱤᱫᱽᱨᱟᱹ ᱫᱚ ᱮᱴᱟᱜ ᱠᱟᱹᱢᱤ ᱠᱚᱨᱮ ᱠᱚ ᱵᱮᱥᱛᱚᱜ ᱠᱟᱱᱟ᱾ ᱚᱠᱚᱭ ᱜᱳᱰᱳ ᱜᱚᱡ ᱮ ᱪᱟᱞᱟᱜ ᱠᱟᱱᱟ, ᱚᱠᱚᱭ ᱢᱟᱴᱷ ᱠᱟᱹᱢᱤ ᱪᱟᱞᱟᱜ ᱠᱟᱱᱟᱭ, ᱚᱠᱚᱭ ᱫᱚ ᱠᱩᱞᱦᱤ ᱨᱮ ᱠᱷᱮᱞ ᱡᱚᱝ ᱠᱟᱱᱟᱭ᱾ ᱛᱟᱦᱚᱞᱮ ᱯᱟᱲᱦᱟᱣ ᱠᱷᱚᱱᱟᱜ ᱮᱠᱵᱟᱨᱮ ᱰᱤᱴᱟᱪ ᱪᱟᱵᱟ ᱟᱠᱟᱱᱟ ᱠᱚ᱾ ᱩᱱᱠᱩ ᱟᱵᱚᱨᱮᱱ, ᱟᱵᱚ ᱥᱟᱱᱛᱟᱲ ᱵᱤᱥᱮᱥ ᱨᱮᱸᱜᱮᱡ ᱜᱷᱟᱨᱚᱸᱡᱽ ᱨᱮᱱ ᱡᱟᱦᱟᱸ ᱜᱤᱫᱽᱨᱟᱹ ᱠᱚ ᱢᱮᱱᱟᱜ ᱠᱚᱣᱟ, ᱚᱱᱠᱟ ᱠᱚ ᱰᱤᱴᱟᱪ ᱪᱟᱵᱟ ᱟᱠᱟᱱᱟ᱾ ᱛᱟᱦᱚᱞᱮ ᱱᱤᱭᱟᱹ ᱥᱠᱩᱞ ᱡᱷᱤᱡ ᱨᱮᱱᱟᱜ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱩᱱᱠᱩ ᱟᱨᱚ ᱯᱟᱲᱦᱟᱣ ᱨᱮᱱᱟᱜ ᱥᱩᱡᱳᱜᱽ ᱠᱚ ᱧᱟᱢᱟ, ᱟᱨᱚ ᱥᱮᱪᱮᱫ ᱨᱮᱱᱟᱜ ᱚᱫᱷᱤᱠᱟᱨ ᱠᱚ ᱧᱟᱢᱟ᱾ ᱱᱤᱭᱟᱹ ᱜᱮ ᱤᱧ ᱯᱟᱦᱴᱟ ᱠᱷᱚᱱ ᱫᱚ ᱞᱟᱹᱭ ᱫᱚ᱾ ᱟᱪᱪᱷᱟ, ᱟᱵᱚᱨᱮᱱ ᱜᱤᱫᱽᱨᱟᱹ ᱠᱚ ᱪᱮᱫ ᱞᱮᱠᱟ ᱚᱞᱚᱜ ᱯᱟᱲᱦᱟᱜ ᱠᱚ ᱪᱮᱫ ᱮᱫᱟ? ᱟᱫᱚ 2 ᱵᱚᱪᱷᱚᱨ ᱫᱷᱚᱨᱮ ᱡᱟᱦᱟᱸ ᱪᱟᱞᱟᱣᱱᱟ, ᱡᱚᱛᱚ ᱜᱮᱵᱚᱱ ᱵᱟᱲᱟᱭᱟ᱾ ᱦᱮᱸ᱾ ᱱᱤᱭᱟᱹ ᱠᱷᱟᱹᱛᱤᱨ ᱟᱹᱰᱤᱴᱟᱜ ᱜᱮ ᱛᱟᱭᱱᱚᱢ ᱥᱮᱫ ᱠᱚ ᱪᱟᱞᱟᱣ ᱟᱠᱟᱱ ᱛᱟᱵᱚᱱᱟ ᱟᱵᱚᱨᱮᱱ ᱜᱤᱫᱽᱨᱟᱹ ᱠᱚ᱾ ᱟᱨ ᱡᱟᱦᱟᱸᱭ ᱠᱚ ᱟᱨᱛᱷᱤᱠ ᱵᱷᱟᱵᱮ ᱥᱚᱪᱪᱷᱚᱞ ᱜᱮᱭᱟ ᱠᱚ, ᱴᱟᱠᱟ ᱯᱚᱭᱥᱟ ᱢᱮᱱᱟᱜ ᱛᱟᱠᱚᱣᱟ, ᱩᱱᱠᱩ ᱫᱚ ᱯᱨᱟᱭᱵᱷᱮᱴ ᱢᱟᱭᱵᱷᱮᱴ ᱠᱚ ᱯᱟᱲᱦᱟᱣᱮᱫ ᱠᱚᱣᱟ, ᱚᱠᱚᱭ ᱫᱚ ᱚᱱᱞᱟᱭᱤᱱ ᱛᱮ ᱵᱟᱭᱡᱩᱥ ᱠᱞᱟᱥ ᱮ ᱠᱚᱨᱟᱣ ᱮᱫᱟᱭ᱾ ᱟᱫᱚ ᱟᱵᱚᱨᱮᱱ ᱜᱤᱫᱽᱨᱟᱹ ᱫᱚ ᱚᱱᱟ ᱥᱩᱡᱳᱜᱽ ᱜᱮ ᱵᱟᱠᱚ ᱧᱟᱢ ᱮᱫᱟ᱾ ᱟᱫᱚ ᱡᱮᱦᱮᱛᱩ ᱵᱟᱠᱚ ᱧᱟᱢ ᱮᱫᱟ, ᱛᱟᱦᱚᱞᱮ ᱮᱠᱟᱞ ᱵᱟᱞᱮ ᱛᱟᱭᱚᱢ ᱪᱟᱵᱟ ᱟᱠᱟᱱᱟ ᱠᱚ, ᱟᱹᱰᱤᱴᱟ ᱠᱚ ᱛᱟᱭᱚᱢ ᱟᱠᱟᱱᱟ, ᱦᱚᱭᱛᱳ 10-15 ᱵᱚᱪᱷᱚᱨ ᱮᱴᱟᱜ ᱜᱤᱫᱽᱨᱟᱹ ᱠᱷᱚᱱ ᱫᱚᱠᱚ ᱛᱟᱭᱚᱢ ᱟᱠᱟᱱᱟ᱾ ᱮᱠᱮᱵᱟᱨᱮ ᱟᱵᱚ ᱫᱚ ᱚᱞᱚᱜ ᱯᱟᱲᱦᱟᱜ ᱠᱷᱚᱱ ᱫᱚ ᱛᱟᱭᱚᱢ ᱜᱮᱭᱟᱵᱚᱱ, ᱟᱨᱚ ᱵᱚᱱ ᱛᱟᱭᱚᱢ ᱪᱟᱵᱟ ᱟᱠᱟᱱᱟ᱾ ᱟᱪᱪᱷᱟ, ᱥᱠᱩᱞ ᱵᱚᱱᱫᱚ ᱚᱠᱛᱚ ᱨᱮ, ᱢᱟᱱᱮ, ᱱᱚᱜᱼᱚᱭ ᱜᱤᱫᱽᱨᱟᱹ ᱠᱚ, ᱯᱟᱹᱴᱷᱩᱣᱟᱹ ᱜᱤᱫᱽᱨᱟᱹ, ᱠᱩᱲᱤ ᱜᱤᱫᱽᱨᱟᱹ ᱠᱚ, ᱠᱚᱲᱟ ᱜᱤᱫᱽᱨᱟᱹ ᱠᱚ ᱵᱟᱠᱷᱨᱟ ᱚᱱᱞᱟᱭᱤᱱ ᱠᱞᱟᱥ ᱫᱚ ᱦᱩᱭ ᱞᱮᱱᱟ ᱥᱮ ᱵᱟᱝᱟ? ᱚᱱᱞᱟᱭᱤᱱ ᱠᱞᱟᱥ ᱦᱩᱭ ᱞᱮᱱᱟ, ᱠᱤᱱᱛᱩ ᱡᱷᱚᱛᱚ ᱦᱚᱲᱟᱜ ᱥᱢᱟᱨᱴᱯᱷᱳᱱ ᱵᱟᱹᱱᱩᱜᱼᱟ᱾ ᱟᱪᱪᱷᱟ᱾ ᱵᱟᱝ ᱛᱟᱦᱮᱸ ᱠᱟᱛᱮ ᱚᱠᱚᱭᱟᱜ ᱫᱚ ᱱᱮᱴ ᱠᱷᱚᱨᱚᱪ ᱪᱟᱞᱟᱣ ᱞᱮᱠᱟ ᱠᱷᱚᱨᱚᱪ ᱵᱟᱹᱱᱩᱜ ᱛᱟᱭᱟ᱾ ᱢᱤᱫᱴᱟᱝ ᱱᱮᱴ ᱯᱮᱠ ᱨᱮᱱᱟᱜ ᱫᱟᱢ 24 ᱫᱤᱱ ᱨᱮ, 28 ᱫᱤᱱ ᱨᱮ 140 ᱴᱟᱠᱟ, 50 ᱴᱟᱠᱟ, 1 ᱡᱤᱵᱤ ᱠᱟᱛᱮ ᱧᱟᱢᱟᱭ᱾ ᱟᱫᱚ ᱚᱱᱟ ᱵᱟᱭ ᱧᱟᱢ ᱮᱫᱟ, ᱩᱱᱟᱹᱜ ᱯᱚᱭᱥᱟ ᱵᱟᱹᱱᱩᱜ ᱛᱟᱭᱟ᱾ ᱦᱮᱸ, ᱚᱱᱟ ᱫᱚ ᱟᱵᱚ ᱥᱟᱱᱛᱟᱲ ᱜᱤᱫᱽᱨᱟᱹ ᱯᱚᱠᱠᱷᱮ ᱠᱟᱹᱴᱤᱡ ᱟᱱᱟᱴ ᱜᱮᱭᱟ ᱥᱮ? ᱟᱱᱟᱴ ᱜᱮᱭᱟ᱾ ᱛᱟᱦᱚᱞᱮ ᱱᱚᱜᱼᱚᱭ ᱱᱚᱣᱟ ᱥᱠᱩᱞ ᱡᱷᱤᱡ ᱮᱱᱟ, ᱛᱟᱦᱚᱞᱮ ᱟᱵᱚᱨᱮᱱ ᱜᱤᱫᱽᱨᱟᱹ ᱠᱚ ᱱᱟᱯᱟᱭ ᱠᱚ ᱯᱟᱲᱦᱟᱜ ᱢᱟ? ᱦᱮᱸ, ᱱᱟᱯᱟᱭ ᱠᱚ ᱯᱟᱲᱦᱟᱜ ᱢᱟ, ᱟᱨᱚ ᱞᱟᱦᱟ ᱥᱮᱫ ᱠᱚ ᱪᱟᱞᱟᱜ ᱢᱟ, ᱱᱤᱭᱟᱹ ᱜᱮ ᱤᱧ ᱯᱟᱦᱴᱟ ᱠᱷᱚᱱ ᱫᱚ ᱞᱟᱹᱭ ᱫᱚ᱾ ᱜᱚᱢᱠᱮ, ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱨᱚᱵᱤᱱᱟᱛᱷ ᱢᱩᱨᱢᱩ᱾ ᱟᱪᱪᱷᱟ, ᱟᱢ ᱫᱚ ᱪᱮᱫ ᱮᱢ ᱯᱟᱲᱦᱟᱣ ᱠᱚᱣᱟ ᱛᱟᱵᱚᱱᱟ ᱥᱠᱩᱞ ᱨᱮ? ᱤᱧ ᱫᱚ ᱥᱟᱭᱮᱱᱥ ᱨᱤᱧ ᱯᱟᱲᱦᱟᱣ ᱠᱚᱣᱟ᱾ ᱟᱪᱪᱷᱟ, ᱴᱷᱤᱠ ᱜᱮᱭᱟ᱾ ᱢᱮᱛᱷᱟᱢᱮᱴᱤᱠᱥ᱾ ᱜᱚᱢᱠᱮ, ᱴᱷᱤᱠ ᱜᱮᱭᱟ᱾ ᱫᱩᱞᱟᱹᱲ ᱫᱚ ᱫᱩᱞᱟᱹᱲ ᱠᱟᱱᱟ, ᱫᱩᱞᱟᱹᱲ ᱠᱷᱟᱹᱛᱤᱨ ᱟᱯᱱᱟᱨ ᱡᱤᱣᱤ ᱟᱞᱟᱭ ᱞᱟᱹᱜᱤᱫ ᱟᱭᱢᱟ ᱠᱚ ᱵᱤᱥ ᱡᱚᱢ ᱵᱟᱵᱮᱨ ᱦᱚᱨᱚᱜ ᱡᱚᱝ ᱠᱟᱱ ᱱᱚᱝᱠᱟᱱᱟᱜ ᱜᱷᱚᱴᱚᱱᱟ ᱟᱸᱡᱚᱢ ᱟᱠᱟᱱᱟ᱾ ᱱᱚᱝᱠᱟ ᱪᱤᱛᱟᱹᱨ ᱦᱚᱸ ᱧᱮᱞ ᱟᱠᱟᱱᱟ, ᱚᱲᱟᱜ ᱠᱷᱚᱱ ᱟᱹᱰᱤ ᱥᱟᱺᱜᱤᱧ ᱫᱟᱹᱲ ᱠᱟᱛᱮ ᱟᱯᱟᱥᱩᱞᱚᱜ ᱠᱟᱱᱟ ᱠᱚ᱾ ᱫᱩᱞᱟᱹᱲ ᱠᱷᱟᱹᱛᱤᱨ ᱮᱴᱟᱜ ᱡᱟᱹᱛᱤ ᱨᱮᱱ ᱠᱩᱲᱤ ᱟᱹᱜᱩ ᱥᱮ ᱡᱟᱶᱟᱭᱚᱜ ᱠᱟᱱ ᱨᱮᱱᱟᱜ ᱰᱚᱜᱚᱨ ᱦᱚᱸ ᱟᱸᱡᱚᱢ ᱟᱠᱟᱱᱟ᱾ ᱱᱚᱝᱠᱟ ᱜᱮ ᱢᱤᱫ ᱪᱤᱛᱟᱹᱨ ᱟᱥᱟᱢ ᱯᱚᱱᱚᱛ ᱵᱤᱥᱥᱚᱱᱟᱛᱷ ᱡᱮᱞᱟ ᱯᱟᱵᱷᱚᱭ ᱯᱚᱧᱪᱟᱭᱮᱛ ᱮᱞᱟᱠᱟ ᱨᱮ ᱢᱮᱱᱟᱜ ᱜᱚᱱᱮᱥᱯᱩᱨ ᱟᱛᱩ ᱨᱮᱱ ᱥᱟᱱᱛᱟᱲ ᱠᱚᱲᱟ 7 ᱥᱮᱨᱢᱟ ᱠᱷᱚᱱ ᱥᱩᱯᱩᱨ ᱟᱛᱩ ᱡᱤᱛᱠᱟᱹᱨ ᱨᱮᱱ ᱢᱤᱫ ᱳᱨᱟᱝ ᱠᱩᱲᱤ ᱥᱟᱶ ᱫᱩᱞᱟᱹᱲ ᱥᱤᱠᱲᱤ ᱛᱮᱠᱤᱱ ᱛᱚᱞ ᱢᱤᱫ ᱞᱮᱱ᱾ ᱯᱟᱨᱚᱢᱮᱱ 26 ᱡᱟᱱᱩᱣᱟᱨᱤ 2022 ᱦᱤᱞᱚᱜ ᱟᱹᱠᱤᱱ ᱧᱤᱨ ᱞᱮᱫᱟ ᱠᱤᱱ ᱫᱷᱚᱨᱚᱢ ᱠᱤᱭᱟᱹᱨᱤ ᱟᱠᱟᱱ ᱢᱤᱫ ᱛᱮ ᱡᱤᱭᱚᱱ ᱠᱷᱟᱸᱰᱟᱣ ᱞᱟᱹᱜᱤᱫ ᱜᱚᱜ ᱟᱠᱟᱫ ᱠᱟᱛᱷᱟ ᱠᱩᱲᱤ ᱥᱮᱫ ᱨᱮᱱ ᱵᱟᱝ ᱠᱚ ᱡᱚᱡᱟᱣ ᱦᱚᱪᱚᱣᱟᱜ ᱠᱟᱱᱟ᱾ ᱡᱳᱨ ᱠᱟᱛᱮ ᱜᱟᱞᱢᱟᱨᱟᱣ ᱛᱟᱞᱟ ᱠᱷᱚᱱ ᱜᱮ ᱠᱩᱲᱤᱭ ᱤᱫᱤ ᱠᱮᱫᱮᱭᱟ᱾ ᱱᱤᱛ ᱠᱚᱲᱟ ᱪᱮᱫ ᱮ ᱢᱮᱱ ᱠᱮᱫᱟ, ᱚᱱᱟ ᱜᱮ ᱠᱟᱹᱴᱤᱡ ᱵᱚᱱ ᱟᱸᱡᱚᱢ ᱜᱚᱫ ᱞᱮᱜᱮ᱾ ᱟᱥᱟᱢ ᱠᱷᱚᱱ ᱢᱟᱨᱟᱱᱰᱤ ᱵᱟᱹᱵᱩᱣᱟᱜ ᱨᱤᱯᱳᱨᱴ᱾ ᱢᱚᱱᱤᱠᱟ ᱧᱩᱛᱩᱢᱟᱱ ᱠᱩᱲᱤ ᱥᱟᱶᱛᱮᱧ ᱫᱩᱞᱟᱹᱲ ᱫᱟᱜ ᱨᱤᱧ ᱟᱺᱜᱤᱨ ᱤᱫᱤ ᱞᱮᱫᱮᱭᱟ᱾ ᱢᱚᱱᱤᱠᱟ ᱪᱤᱞᱤ? ᱢᱚᱱᱤᱠᱟ ᱢᱤᱧᱡᱽ᱾ ᱚᱠᱟ ᱨᱮᱱ ᱠᱟᱱᱟᱭ? ᱡᱤᱛᱯᱩᱨ ᱨᱮᱱ᱾ ᱥᱴᱮᱴ ᱟᱥᱟᱢ, ᱰᱤᱥᱴᱨᱤᱠᱴ ᱵᱤᱥᱱᱟᱛᱷ ᱟᱨ ᱥᱟᱠᱩᱢᱟᱴᱟ ᱵᱞᱚᱠ ᱟᱨ ᱡᱤᱛᱯᱩᱨ ᱵᱷᱤᱞᱮᱡᱽ᱾ ᱦᱮᱸ᱾ ᱛᱚ ᱩᱱᱤ ᱛᱤᱧ ᱵᱟᱹᱭᱥᱤ ᱨᱮ ᱠᱷᱚᱡ ᱠᱚ ᱩᱰᱩᱠ ᱤᱫᱤ ᱠᱮᱫᱮᱭᱟ ᱠᱚ, ᱡᱚᱵᱚᱨᱡᱚᱥᱛᱤ ᱠᱚ ᱤᱫᱤ ᱠᱮᱫᱮᱭᱟ, ᱚᱱᱟ ᱠᱷᱟᱹᱛᱤᱨ ᱛᱤᱧ ᱨᱟᱜ ᱮᱫᱟ᱾ ᱟᱫᱚ ᱛᱤᱱᱟᱹᱜ ᱫᱤᱱ ᱠᱷᱚᱡ ᱜᱟᱛᱮ ᱵᱮᱱ ᱛᱟᱦᱮᱸ ᱠᱟᱱᱟ? ᱛᱤᱦᱤᱧ 7 ᱵᱚᱪᱷᱚᱨ ᱦᱩᱭᱱᱟ ᱜᱟᱞᱢᱟᱨᱟᱣ ᱩᱱᱤ ᱛᱟᱹᱞᱤᱧ, 2015 ᱢᱟᱨᱪ᱾ ᱠᱷᱟᱹᱞᱤ ᱢᱚᱪᱟ ᱛᱮᱵᱮᱱ ᱜᱟᱞᱢᱟᱨᱟᱜ ᱠᱟᱱ ᱛᱟᱦᱮᱸᱫ ᱥᱮ ᱦᱚᱲᱢᱚ ᱛᱮᱦᱚᱸ ᱵᱮᱱ ᱜᱟᱞᱢᱟᱨᱟᱜ ᱠᱟᱱ ᱛᱟᱦᱮᱸᱫ? ᱮᱴᱞᱤᱥᱴ ᱜᱟᱞᱢᱟᱨᱟᱣ ᱫᱚ ᱠᱷᱟᱹᱞᱤ ᱦᱚᱲᱢᱚ ᱛᱮᱜᱮᱞᱤᱧ, ᱢᱚᱪᱟ ᱛᱮᱜᱮᱞᱤᱧ ᱜᱟᱞᱢᱟᱨᱟᱜ ᱠᱟᱱ ᱛᱟᱦᱮᱱᱟ, ᱢᱮᱱᱠᱷᱟᱱ ᱧᱟᱯᱟᱢ ᱠᱟᱛᱮ ᱫᱚ ᱟᱹᱰᱤᱜᱟᱱ ᱠᱤᱪᱷᱩ ᱡᱟᱦᱟᱱᱟᱜ ᱪᱤᱠᱟᱹᱭᱮᱱᱟ᱾ ᱟᱨ ᱛᱤᱱᱟᱹᱜ ᱫᱤᱱ ᱞᱟᱦᱟ ᱨᱮᱵᱮᱱ ᱟᱺᱜᱤᱨ ᱞᱮᱱᱟ? ᱢᱤᱫ ᱦᱟᱯᱛᱟ ᱞᱟᱦᱟ, 2022 26 ᱡᱟᱱᱩᱣᱟᱨᱤ ᱧᱤᱫᱟᱹ 6 ᱵᱟᱡᱮ᱾ ᱟᱨ ᱛᱤᱦᱤᱧ ᱢᱤᱫ ᱨᱮ ᱛᱤᱱᱟᱹᱜ ᱫᱤᱱ, ᱛᱤᱱᱟᱹᱜ ᱧᱤᱫᱟᱹ ᱵᱮᱱ ᱛᱟᱦᱮᱸ ᱞᱮᱱᱟ? ᱢᱤᱫ ᱨᱮ ᱯᱨᱟᱭ 7 ᱫᱤᱱ ᱜᱟᱱ ᱞᱤᱧ ᱛᱟᱦᱮᱱᱟ, ᱢᱤᱫ ᱧᱤᱫᱟᱹ ᱢᱤᱫ ᱟᱴᱮᱫ ᱨᱮᱞᱤᱧ ᱜᱤᱛᱤᱡ ᱮᱱᱟ᱾ ᱟᱨ ᱛᱤᱦᱤᱧ ᱠᱚ ᱩᱰᱩᱠ ᱤᱫᱤ ᱠᱮᱫᱮᱭᱟ? ᱦᱮᱸ, ᱛᱤᱦᱤᱧ ᱠᱚ ᱤᱫᱤ ᱠᱮᱫᱮᱭᱟ᱾ ᱪᱮᱫ ᱢᱮᱱᱛᱮ ᱠᱚ ᱩᱰᱩᱠ ᱤᱫᱤ ᱠᱮᱫᱮᱭᱟ? ᱡᱚᱵᱚᱨᱡᱚᱥᱛᱤ ᱠᱚ ᱤᱫᱤ ᱠᱮᱫᱮᱭᱟ᱾ ᱠᱩᱲᱤ ᱦᱚᱸ ᱛᱟᱦᱮᱱ ᱜᱮ ᱢᱮᱱᱫᱟ, ᱥᱮ ᱤᱧ ᱦᱚᱸ ᱫᱚᱦᱚᱭ ᱜᱤᱧ ᱢᱮᱱᱫᱟ, ᱢᱮᱱᱠᱷᱟᱱ ᱪᱮᱫ ᱤᱭᱟᱹ ᱛᱮᱠᱚ ᱩᱰᱩᱠ ᱤᱫᱤ ᱠᱮᱫᱮᱭᱟ, ᱚᱱᱟ ᱫᱚ ᱵᱟᱹᱧ ᱵᱟᱰᱟᱭᱟ ᱤᱧ ᱫᱚ᱾ ᱡᱚᱵᱚᱨᱡᱚᱥᱛᱤ ᱠᱚ ᱤᱫᱤ ᱠᱮᱫᱮᱭᱟ ᱟᱨᱚ᱾ ᱟᱨ ᱱᱤᱛᱚᱜ ᱵᱟᱠᱚ ᱮᱢᱟᱢ ᱠᱷᱟᱡ ᱪᱮᱫ ᱮᱢ ᱪᱤᱠᱟᱹᱭᱟ? ᱱᱤᱛᱚᱜ ᱠᱚ ᱤᱫᱤ ᱠᱮᱫᱮᱭᱟ, ᱟᱨ ᱱᱤᱛᱚᱜ ᱵᱟᱠᱚ ᱮᱢᱚᱜ ᱠᱷᱟᱡ ᱥᱮ ᱵᱟᱭ ᱦᱤᱡᱩᱜ ᱠᱷᱟᱡ ᱪᱮᱫ ᱮᱢ ᱪᱤᱠᱟᱹᱭᱟ? ᱪᱮᱫ ᱤᱧ ᱪᱤᱠᱟᱹᱭᱟ? ᱟᱹᱞᱤᱧ ᱞᱤᱧ ᱠᱟᱛᱷᱟᱣ ᱠᱟᱫᱟ ᱡᱮ ᱠᱤᱨᱭᱟᱹ ᱞᱤᱧ ᱡᱚᱢ ᱠᱟᱫᱟ ᱵᱟᱱᱟ ᱦᱚᱲ᱾ ᱦᱮᱸ᱾ ᱡᱮ ᱡᱩᱫᱤ ᱵᱟᱠᱚ ᱛᱟᱦᱮᱸ ᱦᱚᱪᱚ ᱞᱟᱝ ᱠᱷᱟᱡ ᱫᱚ ᱱᱚᱣᱟ ᱫᱷᱟᱹᱨᱛᱤ ᱨᱮᱜᱮ ᱵᱟᱞᱟᱝ ᱛᱟᱦᱮᱱᱟ᱾ ᱵᱟᱱᱟ ᱦᱚᱲ ᱵᱮᱱ ᱠᱤᱨᱭᱟᱹᱣ ᱠᱟᱱᱟ? ᱦᱮᱸ, ᱚᱱᱠᱟ ᱠᱤᱨᱭᱟᱹ ᱞᱤᱧ ᱦᱟᱛᱟᱣ ᱫᱚᱦᱚ ᱠᱟᱫᱟ᱾ ᱠᱟᱛᱷᱟ ᱨᱮᱵᱮᱱ ᱠᱤᱨᱭᱟᱹᱣ ᱠᱟᱱᱟ ᱥᱮ ᱢᱚᱱᱫᱤᱨ ᱨᱮ? ᱠᱟᱛᱷᱟ ᱨᱮᱞᱤᱧ ᱠᱤᱨᱭᱟᱹᱣ ᱠᱟᱱᱟ᱾ ᱛᱚ 7 ᱵᱚᱪᱷᱚᱨ ᱫᱤᱱ ᱟᱵᱮᱱ ᱱᱚᱝᱠᱟ ᱜᱟᱞᱢᱟᱨᱟᱣ ᱪᱟᱞᱟᱜ ᱠᱟᱱ ᱛᱟᱦᱮᱱᱟ, ᱮᱸᱜᱟᱛ ᱟᱯᱟᱛ ᱫᱚᱠᱚ ᱵᱟᱰᱟᱭ ᱠᱟᱱ ᱛᱟᱦᱮᱱᱟ ᱥᱮ ᱵᱟᱝ? ᱦᱮᱸ, ᱵᱟᱰᱟᱭ ᱫᱚᱠᱚ ᱵᱟᱰᱟᱭ ᱠᱟᱱ ᱛᱟᱦᱮᱱᱚᱜ ᱜᱮᱭᱟ, ᱢᱮᱱᱠᱷᱟᱱ ᱱᱤᱛ ᱦᱟᱹᱵᱤᱡ ᱛᱮ ᱤᱧ ᱜᱚᱜᱚ ᱵᱟᱵᱟ ᱵᱟᱹᱧ ᱠᱩᱞ ᱠᱟᱜ ᱠᱚᱣᱟ ᱥᱮ ᱟᱡ ᱜᱚᱜᱚ ᱟᱡ ᱵᱟᱵᱟ ᱴᱷᱮᱡ ᱦᱚᱸ ᱵᱟᱭ ᱥᱚᱫᱚᱨ ᱠᱟᱜ ᱜᱮᱭᱟ ᱱᱚᱣᱟ ᱠᱟᱛᱷᱟ ᱫᱚ᱾ ᱟᱨ ᱟᱹᱞᱤᱧ ᱦᱚᱸ ᱤᱱᱟᱹᱜ ᱩᱥᱟᱹᱨᱟ ᱫᱚ ᱧᱟᱯᱟᱢᱚᱜ ᱨᱮᱱᱟᱜ ᱠᱟᱛᱷᱟ ᱵᱟᱝ ᱛᱟᱦᱮᱸ ᱠᱟᱱᱟ, ᱢᱮᱱᱠᱷᱟᱱ ᱛᱷᱚᱲᱟ ᱜᱟᱱ ᱜᱟᱹᱞᱛᱤ ᱠᱷᱟᱹᱛᱤᱨ ᱛᱮ ᱩᱱᱤ ᱠᱚ ᱫᱟᱞ ᱠᱮᱫᱮ ᱛᱮᱠᱚ, ᱛᱚ ᱠᱩᱲᱤ ᱜᱮ ᱢᱮᱛᱟᱣ ᱫᱤᱧᱟ ᱡᱮ ᱤᱧ ᱫᱚ ᱟᱯᱮ ᱚᱲᱟᱜ ᱤᱧ ᱪᱟᱞᱟᱜ ᱠᱟᱱᱟ᱾ ᱛᱚ ᱚᱱᱟ ᱟᱞᱮ ᱚᱲᱟᱜ ᱛᱮ ᱚᱱᱟᱧ ᱜᱩᱱᱟᱹᱱ ᱮᱱᱟ ᱡᱮ ᱟᱞᱮ ᱚᱲᱟᱜ ᱦᱮᱡ ᱞᱮᱱᱠᱷᱟᱱ ᱠᱚ ᱩᱰᱩᱠ ᱤᱫᱤᱭᱟᱠᱚ, ᱪᱤᱠᱟᱹᱭᱟ, ᱚᱱᱟ ᱵᱚᱛᱚᱨ ᱛᱤᱧ ᱟᱺᱜᱤᱨ ᱤᱫᱤ ᱞᱮᱫᱮᱭᱟ ᱥᱟᱹᱨᱤᱜᱮ ᱮᱴᱟᱜ ᱡᱟᱭᱜᱟ ᱛᱮ᱾ ᱫᱟᱞ ᱫᱚ ᱪᱮᱫ ᱵᱤᱥᱚᱭ ᱛᱮᱠᱚ ᱫᱟᱞ ᱞᱮᱫᱮᱭᱟ? ᱫᱟᱞ ᱫᱚ ᱤᱧᱟᱹᱜ ᱢᱳᱵᱟᱭᱤᱞ ᱮ ᱤᱫᱤ ᱞᱮᱫ ᱛᱤᱧᱟᱹ, ᱟᱨ ᱱᱚᱣᱟ ᱠᱷᱟᱹᱛᱤᱨ ᱛᱮ ᱤᱫᱤ ᱞᱮᱫ ᱛᱤᱧᱟᱹ ᱢᱳᱵᱟᱭᱤᱞ ᱫᱚ ᱡᱮ ᱥᱚᱢᱚᱭ ᱨᱮ ᱯᱷᱳᱱᱟ, ᱵᱤᱡᱤ ᱜᱮ ᱧᱟᱢᱮᱧᱟ, ᱣᱮᱴᱤᱝ ᱨᱮ ᱧᱟᱢᱮᱧᱟ᱾ ᱛᱚ ᱚᱱᱟ ᱠᱷᱟᱹᱛᱤᱨ ᱵᱟᱭ ᱵᱤᱥᱣᱟᱹᱥᱚᱜᱼᱟ, ᱢᱮᱱᱟ ᱡᱮ ᱮᱴᱟᱜ ᱠᱩᱲᱤ ᱥᱟᱶᱛᱮᱢ ᱜᱟᱞᱢᱟᱨᱟᱜ ᱠᱟᱱᱟ, ᱟᱨᱦᱚᱸ ᱤᱧ ᱥᱟᱶᱛᱮ ᱵᱟᱢ ᱫᱩᱞᱟᱹᱲ ᱮᱫᱟ᱾ ᱛᱚ ᱚᱱᱟ ᱠᱷᱟᱹᱛᱤᱨ ᱛᱮ ᱢᱳᱵᱟᱭᱤᱞ ᱮ ᱤᱫᱤ ᱞᱮᱫ ᱛᱤᱧᱟᱹ, ᱚᱱᱟ ᱪᱮᱠ ᱞᱟᱹᱜᱤᱫ ᱛᱮ ᱡᱮ ᱥᱟᱹᱨᱤᱜᱮ ᱤᱧ ᱥᱟᱶᱛᱮᱢ ᱜᱟᱞᱢᱟᱨᱟᱜ ᱠᱟᱱᱟ ᱥᱮ ᱥᱚᱸᱜᱮ ᱠᱚ ᱯᱷᱳᱱᱟᱢ ᱠᱟᱱᱟ ᱥᱮ ᱮᱴᱟᱜ ᱠᱩᱲᱤ ᱥᱟᱶᱛᱮᱢ ᱜᱟᱞᱢᱟᱨᱟᱜ ᱠᱟᱱᱟ, ᱚᱱᱟ ᱠᱷᱟᱹᱛᱤᱨ ᱛᱮ ᱢᱳᱵᱟᱭᱤᱞ ᱫᱚ ᱤᱫᱤ ᱞᱮᱫ ᱛᱤᱧᱟᱹ᱾ ᱚ, ᱛᱟᱨ ᱢᱟᱱᱮ ᱟᱢ ᱛᱩᱞᱩᱡ ᱫᱚ ᱩᱱᱤ ᱟᱹᱰᱤ ᱵᱤᱥᱣᱟᱹᱥ ᱛᱟᱦᱮᱸ ᱠᱟᱱ ᱛᱟᱭᱟ, ᱮᱱᱛᱮᱫ ᱟᱢ ᱛᱩᱞᱩᱡ ᱥᱚᱝᱥᱟᱨ ᱨᱮᱭᱟᱜ ᱠᱟᱛᱷᱟ ᱛᱟᱦᱮᱸ ᱠᱟᱱ ᱛᱟᱭᱟ, ᱟᱨ ᱚᱱᱟ ᱛᱮᱜᱮ ᱢᱳᱵᱟᱭᱤᱞ ᱫᱚ ᱤᱫᱤ ᱞᱮᱫ ᱛᱟᱢᱟ, ᱡᱟᱛᱮ ᱮᱴᱟᱜ ᱠᱩᱲᱤ ᱫᱚ ᱟᱞᱚᱢ ᱫᱩᱞᱟᱹᱲ ᱠᱚ᱾ ᱦᱮᱸ, ᱚᱱᱟ ᱠᱷᱟᱹᱛᱤᱨ ᱛᱮᱜᱮ ᱢᱳᱵᱟᱭᱤᱞ ᱫᱚ ᱤᱫᱤ ᱞᱮᱫ ᱛᱤᱧᱟᱹ᱾ ᱟᱨ ᱢᱳᱵᱟᱭᱤᱞ ᱥᱟᱵ ᱞᱮᱱ ᱠᱷᱟᱹᱛᱤᱨ ᱛᱮ ᱟᱡ ᱢᱟᱢᱟ ᱫᱚᱭ ᱫᱟᱞ ᱠᱮᱫᱮ ᱛᱮ, ᱛᱷᱟᱹᱭᱟᱹ ᱠᱮᱫᱮ ᱛᱮ, ᱱᱤᱡᱮᱨ ᱵᱷᱟᱹᱜᱽᱱᱟᱹ ᱛᱮᱫ ᱜᱤᱫᱽᱨᱟᱹ ᱛᱷᱟᱹᱭᱟᱹ ᱠᱮᱫᱮ ᱛᱮ ᱞᱟᱡᱟᱣ ᱯᱟᱲᱟᱭ ᱡᱚᱢ ᱠᱮᱫᱟ ᱡᱮ ᱠᱟᱹᱴᱤᱡ ᱠᱷᱚᱡ ᱚᱱᱠᱟ ᱵᱟᱭ ᱵᱚᱫᱱᱟᱢ ᱠᱟᱱ ᱛᱟᱦᱮᱸᱫ ᱥᱮ ᱨᱮᱠᱚᱨᱰ ᱵᱟᱝ ᱛᱟᱦᱮᱸ ᱠᱟᱱ ᱛᱟᱭᱟ, ᱚᱱᱟᱛᱮ ᱜᱩᱱᱟᱹᱱ ᱮᱱᱟ ᱡᱮ ᱱᱤᱭᱟᱹ ᱵᱟᱨ ᱯᱷᱟᱥᱴ ᱴᱟᱭᱤᱢ ᱤᱧ ᱵᱚᱫᱱᱟᱢ ᱮᱱᱟ ᱟᱢ ᱠᱷᱟᱹᱛᱤᱨ ᱛᱮ, ᱚᱱᱟᱛᱮ ᱥᱤᱫᱷᱟᱹ ᱟᱢ ᱴᱷᱮᱡ ᱜᱤᱧ ᱪᱟᱞᱟᱣ ᱩᱛᱟᱹᱨᱚᱜ ᱠᱟᱱᱟ ᱥᱤᱫᱷᱟᱹ᱾ ᱚᱱᱟ ᱠᱷᱟᱹᱛᱤᱨ ᱛᱮᱧ ᱟᱺᱜᱤᱨ ᱤᱫᱤ ᱞᱮᱫᱮᱭᱟ ᱤᱧ ᱫᱚ᱾ ᱟᱨ ᱱᱤᱛᱚᱜ ᱩᱱᱤ ᱠᱩᱲᱤ ᱜᱤᱫᱽᱨᱟᱹ ᱦᱮᱡ ᱨᱩᱣᱟᱹᱲ ᱞᱮᱱᱠᱷᱟᱡ? ᱤᱧ ᱫᱚᱧ ᱫᱚᱦᱚᱭᱮ ᱜᱮᱭᱟ ᱤᱧ ᱫᱚ᱾ ᱫᱚᱦᱚᱭᱮ ᱜᱮᱭᱟᱢ? ᱫᱚᱦᱚᱭᱮ ᱜᱤᱭᱟᱹᱧ᱾ ᱟᱨ ᱟᱯᱮ ᱚᱲᱟᱜ ᱨᱮᱱ ᱪᱮᱫ ᱠᱚ ᱢᱮᱱᱫᱟ? ᱫᱚᱦᱚ ᱦᱚᱪᱚᱣᱟᱢ ᱠᱟᱱ ᱜᱮᱭᱟ ᱠᱚ ᱥᱮ? ᱦᱮᱸ, ᱟᱞᱮ ᱚᱲᱟᱜ ᱨᱮᱱ ᱦᱚᱸᱠᱚ ᱢᱟᱱᱟᱜ ᱠᱟᱱ ᱜᱮᱭᱟ, ᱫᱚᱦᱚᱭᱮ ᱜᱮᱭᱟᱞᱮ᱾ ᱡᱚᱛᱚ ᱠᱚ ᱠᱩᱥᱤ ᱜᱮᱭᱟ ᱠᱚ? ᱠᱩᱥᱤ ᱜᱮᱭᱟ ᱠᱚ ᱡᱚᱛᱚ ᱟᱞᱮ ᱚᱲᱟᱜ ᱨᱮᱱ ᱫᱚ᱾ ᱤᱧ ᱜᱚᱜᱚ, ᱵᱟᱵᱟ, ᱤᱧ ᱫᱟᱫᱟ ᱛᱟᱠᱚ, ᱤᱧ ᱵᱚᱭᱦᱟ ᱢᱤᱥᱤ ᱢᱮᱱᱟᱜ ᱠᱚᱣᱟ, ᱡᱚᱛᱚ ᱜᱮ ᱠᱩᱥᱤ ᱜᱮᱭᱟ ᱠᱚ, ᱨᱮᱵᱮᱱ ᱜᱮᱭᱟ ᱠᱚ᱾ ᱛᱚᱵᱮ ᱟᱥ ᱢᱮᱱᱟᱜ ᱛᱟᱢᱟ ᱦᱤᱡᱩᱜ ᱟᱭ ᱢᱮᱱᱛᱮ? ᱠᱟᱛᱷᱟᱣ ᱠᱟᱜᱼᱟ ᱞᱤᱧ ᱮᱱᱛᱮᱫ, ᱯᱩᱨᱟᱹ ᱵᱤᱥᱣᱟᱹᱥ ᱢᱮᱱᱟᱜ ᱛᱤᱧᱟᱹ, ᱟᱥ ᱫᱚ ᱵᱟᱝ, ᱵᱷᱚᱨᱥᱟ, ᱯᱩᱨᱟᱹ ᱵᱤᱥᱣᱟᱹᱥ ᱢᱮᱱᱟᱜ ᱛᱤᱧᱟᱹ, 110% ᱵᱤᱥᱣᱟᱹᱥ ᱢᱮᱱᱟᱜ ᱛᱤᱧᱟᱹ ᱦᱤᱡᱩᱜ ᱟᱭ ᱟᱨ ᱫᱩᱵᱟᱨᱟ᱾ ᱥᱚᱝᱥᱟᱨ ᱵᱮᱱ ᱡᱚᱢ ᱜᱮᱭᱟ? ᱥᱚᱝᱥᱟᱨ ᱞᱤᱧ ᱡᱚᱢ᱾ ᱱᱚᱸᱰᱮ ᱫᱚ ᱜᱷᱚᱴᱚᱱᱟ ᱫᱚ ᱛᱷᱚᱲᱟ ᱠᱩᱲᱤ ᱠᱚᱲᱟᱣᱟᱜ ᱜᱟᱞᱢᱟᱨᱟᱣ ᱛᱟᱦᱮᱸ ᱠᱟᱱᱟ᱾ ᱜᱟᱞᱢᱟᱨᱟᱣ ᱫᱚ ᱩᱱᱤ ᱨᱚᱵᱤᱱᱫᱨᱚ ᱢᱤᱫᱴᱮᱡ ᱠᱚᱲᱟ ᱠᱚ ᱢᱮᱛᱟᱭᱟ, ᱩᱱᱤᱜᱮ ᱵᱟᱹᱦᱩᱭ ᱟᱹᱜᱩ ᱞᱮᱫᱮᱭᱟ ᱢᱤᱫᱴᱮᱡ ᱩᱨᱟᱹᱢ ᱠᱩᱲᱤ᱾ ᱟᱫᱚ ᱩᱱᱤ ᱩᱨᱟᱹᱢ ᱠᱩᱲᱤ ᱫᱚ ᱢᱤᱞᱟᱹᱣ ᱫᱚᱞᱮ ᱢᱤᱞᱟᱹᱣ ᱟᱠᱟᱫ ᱜᱮᱭᱟ᱾ ᱢᱤᱞᱟᱹᱣ ᱠᱟᱛᱮᱫ ᱮᱸᱜᱟᱛ ᱟᱯᱟᱛ ᱠᱚ ᱚᱨ ᱛᱩᱫ ᱤᱫᱤ ᱠᱟᱫᱮᱭᱟ᱾ ᱟᱫᱚ ᱡᱩᱫᱤ ᱪᱮᱫ ᱠᱚ ᱢᱮᱱᱫᱟ, ᱡᱩᱫᱤ ᱵᱟᱠᱚ ᱮᱢᱚᱜ ᱠᱷᱟᱡ, ᱛᱚ ᱠᱚᱲᱟᱣᱟᱜ ᱢᱟ ᱠᱩᱥᱤ ᱢᱮᱱᱟᱜ ᱛᱟᱭᱟ᱾ ᱠᱩᱲᱤ ᱫᱚ ᱪᱮᱫ ᱮ ᱡᱚᱵᱟᱱ ᱠᱟᱫᱟ? ᱟᱫᱚ ᱠᱩᱲᱤ ᱫᱚ ᱛᱟᱦᱮᱱ ᱜᱮᱭ ᱢᱮᱱ ᱠᱟᱫᱟ, ᱦᱤᱡᱩᱜ ᱮ ᱢᱮᱱᱫᱟ, ᱛᱟᱦᱮᱱᱟ, ᱤᱭᱟᱹ ᱛᱮᱢᱟ ᱠᱤᱱ ᱡᱩᱨᱤ ᱟᱠᱟᱱᱟ᱾ ᱟᱫᱚ ᱛᱮᱦᱮᱧ ᱤᱫᱤ ᱠᱟᱫᱮᱭᱟ ᱠᱚ, ᱡᱩᱫᱤ ᱵᱟᱠᱚ ᱮᱢᱚᱜ ᱠᱷᱟᱡ ᱫᱚ ᱟᱞᱮ ᱡᱟᱦᱟᱱᱟᱜ ᱵᱮᱵᱚᱥᱛᱷᱟ ᱞᱮ ᱦᱟᱛᱟᱣᱟ, ᱵᱟᱨᱦᱮ ᱥᱮᱫ ᱛᱷᱟᱱᱟ ᱠᱚ ᱥᱮᱫ ᱞᱮ ᱵᱮᱵᱚᱥᱛᱷᱟ ᱞᱮ ᱦᱟᱛᱟᱣᱟ, ᱫᱟᱬᱟᱱ ᱞᱮ ᱜᱚᱴᱟᱣ ᱠᱟᱫᱟ᱾ ᱚᱸᱰᱮ ᱠᱷᱚᱡ ᱧᱮᱞ ᱮᱱᱟ ᱟᱹᱰᱤ ᱫᱷᱟᱨᱠᱟ ᱫᱷᱟᱨᱠᱤ ᱠᱚ ᱤᱫᱤ ᱟᱹᱰᱤ ᱫᱷᱟᱨᱠᱟ ᱫᱷᱟᱨᱠᱤ ᱠᱚ ᱤᱫᱤ ᱠᱟᱫᱮᱭᱟ, ᱮᱠᱫᱚᱢ ᱨᱮᱡ ᱠᱟᱛᱮ ᱠᱚ ᱤᱫᱤ ᱠᱟᱫᱮᱭᱟ ᱞᱟᱹᱲᱦᱟᱹᱭ ᱞᱟᱹᱲᱦᱟᱹᱭ ᱛᱮ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱫᱷᱟᱹᱵᱤᱡ ᱱᱚᱣᱟ ᱥᱟᱨ ᱥᱟᱹᱜᱩᱱ ᱴᱤᱵᱷᱤ ᱪᱮᱱᱮᱞ ᱡᱟᱦᱟᱸᱭ ᱵᱟᱝᱵᱚᱱ ᱥᱟᱵᱥᱠᱨᱟᱭᱤᱵ ᱟᱠᱟᱫ ᱠᱷᱟᱱ, ᱞᱚᱜᱚᱱ ᱜᱮᱵᱚᱱ ᱥᱟᱵᱥᱠᱨᱟᱭᱤᱵ ᱢᱟ ᱟᱨ ᱞᱟᱭᱤᱠ, ᱠᱚᱢᱮᱱᱴ, ᱥᱮᱭᱟᱨ ᱟᱞᱚᱵᱚᱱ ᱦᱤᱲᱤᱧ ᱢᱟ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱢᱩᱪᱟᱹᱫ ᱨᱮ ᱟᱨ ᱢᱤᱫ ᱫᱷᱟᱣ ᱥᱟᱹᱜᱩᱱ ᱡᱚᱦᱟᱨ᱾